Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱤᱧ ᱵᱷᱟᱹᱵᱤᱛᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱟᱣᱟᱡᱽ ᱠᱚ ᱪᱮᱫ ᱞᱮᱠᱟ ᱫᱷᱟᱨᱟ ᱪᱚ ᱟᱸᱡᱚᱢᱚᱜ ᱠᱟᱱᱟ, ᱛᱚ ᱪᱤᱱᱛᱟ ᱵᱟᱲᱟ ᱠᱚᱛᱮ ᱜᱮ ᱚᱱᱠᱟ ᱫᱷᱟᱨᱟ ᱟᱸᱡᱚᱢᱚᱜ ᱠᱟᱱᱟ ᱱᱟᱦᱟᱜ᱾ ᱟᱫᱚ ᱪᱮᱫ ᱦᱚᱸ ᱵᱟᱝ ᱠᱟᱱᱟ, ᱵᱷᱤᱰᱤᱭᱳ ᱢᱟ ᱱᱟᱦᱟᱜ ᱵᱚᱱ ᱵᱮᱱᱟᱣ ᱜᱮᱭᱟ ᱦᱮᱞᱮ ᱵᱤ᱾ ᱟᱨ ᱱᱤᱛᱚᱜ ᱫᱚ ᱱᱟᱦᱟᱜ ᱯᱟᱲ ᱥᱮᱫ ᱤᱧ ᱦᱮᱡ ᱧᱚᱜ ᱟᱠᱟᱱᱟ ᱟᱨ ᱱᱚᱝᱠᱟ ᱞᱮ ᱯᱟᱲ ᱵᱟᱲᱟ ᱧᱚᱜ ᱟᱠᱟᱜᱼᱟ᱾ ᱟᱨ ᱥᱚᱢᱚᱭ ᱠᱚ ᱠᱷᱟᱨᱟᱯ ᱪᱟᱹᱞᱩ ᱟᱠᱟᱱᱟ ᱪᱮ ᱪᱮᱫ ᱞᱮᱠᱟ ᱦᱚᱲ ᱜᱮᱵᱚᱱ ᱠᱷᱟᱨᱟᱯᱟ, ᱚᱱᱟ ᱵᱟᱵᱚᱱ ᱢᱮᱱ ᱫᱟᱲᱮᱭᱟᱜ ᱠᱟᱱᱟ᱾ ᱟᱨ ᱛᱮᱦᱮᱧ ᱫᱚ ᱚᱠᱟ ᱥᱮᱫ ᱦᱚᱸ ᱵᱟᱹᱧ ᱪᱟᱞᱟᱣ ᱠᱟᱱᱟ, ᱚᱲᱟᱜ ᱠᱚᱨᱮ ᱜᱮ ᱜᱤᱛᱤᱡ ᱫᱩᱲᱩᱵ ᱠᱚᱛᱮ ᱜᱮ ᱱᱟᱦᱟᱜ ᱥᱚᱢᱚᱭ ᱠᱚ ᱪᱟᱵᱟᱭᱮᱱᱟ᱾ ᱟᱨ ᱱᱚᱣᱟ ᱫᱚ ᱟᱞᱮᱭᱟᱜ ᱯᱟᱲ ᱜᱮ, ᱤᱧ ᱵᱟᱵᱟ ᱯᱩᱨᱟᱹᱭ ᱪᱟᱥᱮᱜᱼᱟ ᱛᱟᱵᱚᱱ᱾ ᱟᱨ ᱪᱟᱹᱥᱤ ᱦᱚᱲ ᱠᱟᱱ ᱜᱮᱭᱟᱵᱚᱱ ᱟᱵᱚ ᱦᱚᱸ᱾ ᱟᱨ ᱱᱚᱛᱮ ᱱᱟᱦᱟᱜ ᱮ ᱥᱤ ᱟᱠᱟᱜᱼᱟ᱾ ᱪᱟᱥ ᱵᱟᱲᱟ ᱦᱩᱭᱩᱜ ᱠᱟᱱᱟ᱾ ᱟᱨ ᱱᱚᱣᱟ ᱠᱚ ᱱᱟᱦᱟᱜ ᱛᱟᱵᱚᱱ ᱟᱵᱚᱣᱟᱜ ᱦᱩᱲᱩ ᱜᱮ, ᱟᱫᱚ ᱜᱮᱞᱮ ᱤᱫᱤᱭᱮᱱᱟ ᱱᱟᱦᱟᱜ ᱰᱤᱥᱮᱢᱵᱚᱨ ᱠᱚᱛᱮ ᱱᱟᱦᱟᱜ, ᱤᱱᱟᱹᱜ ᱠᱚᱛᱮ ᱫᱚᱵᱚᱱ ᱤᱨ ᱜᱚᱫᱟ ᱯᱟᱞᱮᱱ᱾ ᱟᱨ ᱱᱚᱜᱼᱚ ᱱᱚᱝᱠᱟ ᱱᱚᱣᱟ ᱯᱟᱲ ᱛᱟᱵᱚᱱ᱾ ᱟᱨ 4ᱴᱟ ᱦᱚᱸ ᱵᱟᱡᱟᱣ ᱜᱚᱫ ᱮᱱᱟ, ᱟᱨ ᱚᱠᱟ ᱥᱮᱫ ᱦᱚᱸ ᱵᱟᱹᱧ ᱪᱟᱞᱟᱣ ᱟᱠᱟᱱ ᱠᱷᱟᱱ ᱢᱟ ᱦᱟᱯᱮᱧ ᱢᱮᱱᱮᱫᱼᱟ, ᱵᱷᱤᱰᱤᱭᱳ ᱠᱚᱧ ᱵᱮᱱᱟᱣ ᱟᱹᱜᱩ ᱧᱚᱜᱟ᱾ ᱟᱨ ᱱᱚᱣᱟ ᱠᱚᱨᱮ ᱢᱟᱲᱟᱝ ᱫᱚ ᱦᱟᱹᱠᱩ ᱠᱚᱞᱮ ᱟᱹᱰᱤ ᱡᱳᱨᱞᱮ ᱵᱟᱹᱬᱥᱤ ᱠᱚ ᱛᱟᱦᱮᱱ ᱜᱤᱫᱽᱨᱟᱹ ᱥᱚᱢᱚᱭ ᱫᱷᱟᱨᱟ, ᱟᱨ ᱱᱮᱛᱟᱨ ᱢᱟ ᱵᱟᱵᱚᱱ ᱵᱟᱹᱬᱥᱤ ᱵᱟᱲᱟᱭᱮᱫ ᱠᱚᱣᱟ ᱵᱟᱹᱬᱥᱤ ᱜᱮ᱾ ᱟᱨ ᱟᱨᱦᱚᱸᱧ ᱫᱮᱠᱷᱟᱣ ᱧᱚᱜ ᱟᱯᱮ ᱠᱟᱱᱟ ᱚᱠᱟ ᱠᱚᱨᱮ ᱯᱟᱲ ᱢᱮᱱᱟᱜᱼᱟ ᱟᱞᱮᱭᱟᱜ, ᱦᱮᱸ ᱪᱮ᱾ ᱱᱚᱣᱟ ᱯᱮ ᱧᱮᱞᱮᱜᱼᱟ, ᱱᱚᱣᱟ ᱫᱚ ᱟᱞᱮᱭᱟᱜ ᱜᱟᱹᱰᱭᱟᱹ ᱠᱟᱱᱟ᱾ ᱢᱟᱱᱮ ᱦᱟᱹᱠᱩ ᱞᱮ ᱟᱲᱟᱜ ᱧᱚᱜ ᱟᱠᱟᱫ ᱠᱚᱣᱟ ᱠᱚᱢ ᱥᱚᱢ᱾ ᱟᱨ ᱱᱚᱰᱮ ᱩᱢᱩᱜ ᱞᱟᱹᱜᱤᱫ ᱠᱚ ᱱᱚᱝᱠᱟ ᱤᱨ ᱥᱟᱯᱷᱟ ᱠᱟᱱᱟ ᱱᱟᱦᱟᱜ, ᱩᱢ ᱞᱟᱹᱜᱤᱫ ᱠᱚ ᱥᱩᱵᱤᱫᱷᱟ ᱜᱮᱭᱟ᱾ ᱱᱚᱜᱼᱚᱭ ᱱᱚᱰᱮ ᱢᱟᱱᱮ ᱡᱟᱸᱜᱟ ᱠᱚ ᱥᱟᱯᱷᱟᱜᱼᱟ᱾ ᱟᱨ ᱱᱚᱜᱼᱚᱭ ᱱᱚᱝᱠᱟ ᱛᱟᱵᱚᱱ ᱯᱟᱲ ᱱᱟᱦᱟᱜ᱾ ᱟᱨ ᱱᱚᱝᱠᱟ ᱜᱮᱞᱮ ᱟᱞᱮ ᱫᱚᱞᱮ ᱯᱟᱲ ᱵᱟᱲᱟᱭᱟ, ᱢᱟᱱᱮ ᱪᱮᱫ ᱞᱮᱠᱟ ᱦᱩᱰᱤᱧ ᱦᱩᱰᱤᱧ ᱡᱟᱭᱜᱟ ᱛᱟᱞᱮ, ᱤᱱᱟᱹᱜ ᱞᱟᱹᱴᱩ ᱵᱟᱹᱱᱩᱜᱼᱟ ᱵᱟᱹᱫᱽ ᱠᱚ᱾ ᱟᱨ ᱱᱤᱭᱟᱹ ᱮᱨᱤᱭᱟ ᱛᱮ ᱡᱟᱦᱟᱸ ᱢᱮᱱᱟᱜᱼᱟ, ᱚᱱᱟ ᱯᱟᱲ ᱥᱮᱫ ᱛᱮ ᱱᱚᱣᱟ, ᱚᱱᱟ ᱫᱟᱨᱮ ᱦᱟᱱᱮ ᱦᱟᱸᱰᱮ ᱫᱷᱟᱹᱨᱤᱡ ᱦᱟᱱᱟ ᱧᱮᱞᱚᱜ ᱠᱟᱱ, ᱚᱸᱰᱮ ᱦᱚᱸ ᱟᱞᱮᱭᱟᱜ ᱡᱟᱭᱜᱟ᱾ ᱟᱨ ᱱᱤᱱᱟᱹᱜ ᱜᱮᱭᱟ, ᱱᱮᱜᱼᱮ ᱱᱤᱱᱟᱹᱜ ᱜᱮ, ᱟᱨ ᱮᱴᱟᱜ ᱥᱮᱫ ᱠᱚᱨᱮ ᱵᱟᱹᱱᱩᱜᱼᱟ ᱛᱟᱞᱮ ᱡᱟᱭᱜᱟ ᱜᱮ᱾ ᱟᱨ ᱤᱧ ᱠᱟᱠᱟ, ᱤᱧ ᱵᱟᱵᱟ, ᱩᱱᱠᱤᱱ ᱠᱤᱱ ᱦᱟᱹᱴᱤᱧ ᱟᱠᱟᱫᱼᱟ᱾ ᱟᱨ ᱤᱱᱟᱹᱜ ᱜᱟᱱ ᱫᱚ ᱵᱟᱹᱱᱩᱜᱼᱟ ᱛᱟᱞᱮ, ᱪᱟᱨᱴᱤ ᱯᱟᱸᱪᱴᱤ ᱵᱟᱹᱫᱽ ᱢᱮᱱᱟᱜᱼᱟ ᱛᱟᱵᱚᱱ᱾ ᱟᱨ ᱱᱚᱜᱼᱚ ᱱᱚᱝᱠᱟ ᱢᱩᱞᱟᱹ ᱠᱚᱭᱟ, ᱨᱚᱦᱚᱭ ᱟᱠᱟᱱᱟ, ᱫᱟ ᱜᱚᱫ ᱮᱱᱟ᱾ ᱟᱨ ᱱᱚᱣᱟ ᱫᱚ ᱛᱩᱲᱤ ᱟᱲᱟᱜ ᱠᱟᱱᱟ, ᱛᱩᱲᱤ ᱟᱲᱟᱜ᱾ ᱱᱚᱣᱟ ᱫᱟ ᱜᱚᱫ ᱮᱱᱟ᱾ ᱟᱫᱚ ᱧᱮᱞᱟ ᱯᱮ ᱪᱮ ᱫᱟ ᱜᱚᱫ ᱟᱠᱟᱱᱟ ᱢᱩᱞᱟᱹ ᱠᱚ᱾ ᱞᱟᱹᱴᱩᱜᱼᱟ ᱱᱟᱦᱟᱜ, ᱟᱹᱠᱷᱨᱤᱧ ᱦᱟᱸᱜ ᱵᱚᱱ ᱤᱫᱤᱭᱟ᱾ ᱟᱫᱚ ᱟᱹᱠᱷᱨᱤᱧ ᱵᱟᱲᱟᱭᱟᱵᱚᱱ ᱱᱤᱛᱚᱜ᱾ ᱟᱨ ᱦᱟᱱᱛᱮ ᱫᱷᱟᱹᱨᱤᱡ ᱢᱮᱱᱟᱜᱼᱟ ᱛᱟᱵᱚᱱ ᱚᱸᱰᱮ᱾ ᱚᱱᱟ ᱫᱚ ᱪᱮᱫ ᱪᱟᱥ? ᱢᱟᱞᱦᱟᱱ ᱠᱟᱱᱟ ᱚᱱᱟ ᱫᱚ᱾ ᱟᱨ ᱱᱚᱜᱼᱚ ᱱᱚᱝᱠᱟ ᱪᱮᱦᱨᱟ ᱧᱮᱞᱚᱜ ᱠᱟᱱᱟ᱾ ᱚᱵᱚᱥᱥᱚ ᱯᱮ ᱧᱮᱞ ᱫᱟᱲᱮᱭᱟᱜ ᱠᱟᱱ ᱜᱮᱭᱟ, ᱪᱮᱠᱟᱛᱮ ᱪᱮ ᱥᱟᱯᱷᱟ ᱟᱠᱟᱱᱟ ᱪᱮ, ᱜᱟᱹᱰᱭᱟᱹ ᱪᱚᱛᱩᱨᱯᱟᱨᱥᱚ ᱥᱟᱯᱷᱟ ᱟᱠᱟᱱᱟ, ᱪᱮᱦᱨᱟ ᱧᱮᱞᱚᱜ ᱠᱟᱱᱟ᱾ ᱵᱟᱹᱫᱽ ᱛᱟᱵᱚᱱ ᱴᱷᱤᱠᱟᱹ ᱫᱟᱲᱮᱭᱟᱜ ᱠᱷᱟᱱ ᱯᱮ ᱪᱮᱫ ᱯᱮ ᱱᱳᱴᱤᱥᱮᱜᱼᱟ᱾ ᱛᱚ ᱨᱟᱥᱛᱟ ᱱᱟᱦᱟᱜ ᱧᱮᱞ ᱤᱫᱤ ᱯᱮ, ᱱᱚᱝᱠᱟ ᱛᱤᱧ ᱫᱮᱠᱷᱟᱣ ᱤᱫᱤᱭᱟᱯᱮ ᱠᱟᱱᱟ᱾ ᱱᱚᱣᱟ ᱫᱚ ᱦᱮᱡ ᱥᱮᱱ ᱵᱟᱲᱟ ᱞᱮ ᱱᱚᱝᱠᱟᱛᱮ᱾ ᱟᱫᱚ ᱱᱚᱜᱼᱚ ᱱᱚᱝᱠᱟ ᱜᱷᱟᱥ ᱜᱟᱡᱟᱲ ᱞᱮᱱᱟ, ᱟᱨ ᱱᱮᱛᱟᱨ ᱫᱚ ᱥᱤ ᱢᱟᱱᱮ ᱤᱨ ᱥᱟᱯᱷᱟ ᱦᱩᱭ ᱟᱠᱟᱱᱟ ᱱᱟᱦᱟᱜ᱾ ᱪᱮᱠᱟᱛᱮ ᱪᱮ ᱰᱟᱹᱨᱤ ᱡᱮᱠᱷᱟ ᱦᱚᱸ ᱦᱩᱭᱩᱜ ᱠᱟᱱᱟ, ᱟᱨ ᱦᱮᱡ ᱡᱚᱝ ᱠᱚ ᱥᱟᱯᱷᱟ ᱜᱮ᱾ ᱟᱨ ᱦᱟᱹᱠᱩᱭᱟ ᱢᱮᱱᱟᱜ ᱠᱚᱣᱟ, ᱦᱟᱹᱠᱩ ᱩᱱᱠᱩ ᱠᱚ ᱫᱟᱹᱲ ᱵᱟᱲᱟᱭᱮᱫᱼᱟ᱾ ᱪᱮᱞᱮ ᱠᱚ ᱦᱤᱞᱟᱹᱭᱮᱫᱼᱟ ᱦᱟᱹᱠᱩ, ᱦᱤᱞᱟᱹᱭᱮᱫᱼᱟ ᱠᱚ ᱩᱱᱠᱩ ᱦᱩᱰᱤᱧ ᱦᱩᱰᱤᱧ ᱠᱚ᱾ ᱟᱨ ᱫᱟᱜ ᱪᱟᱵᱟᱭᱮᱱ ᱠᱷᱟᱱ ᱦᱟᱸᱜ ᱴᱚᱨᱚᱰᱟᱝ ᱵᱚᱱ ᱚᱰᱟᱣ ᱜᱚᱫ ᱠᱟᱜᱼᱟ, ᱯᱷᱩᱲ ᱜᱚᱫ ᱧᱚᱜ ᱮᱱᱠᱷᱟᱱ ᱟᱨ ᱠᱟᱹᱴᱤᱡ ᱱᱟᱥᱮᱱᱟᱜ ᱜᱮᱞᱮ, ᱱᱟᱥᱮ ᱱᱟᱥᱮ ᱵᱤᱞᱤ ᱤᱫᱤᱭᱮᱱ ᱠᱷᱟᱱ ᱦᱟᱸᱜ ᱵᱚᱱ ᱯᱷᱩᱲᱟ ᱪᱮ, ᱮᱱᱠᱷᱟᱱ ᱫᱚ ᱚᱱᱠᱟ ᱦᱟᱸᱜ ᱧᱮᱞ ᱯᱮ ᱱᱚᱝᱠᱟ ᱯᱩᱨᱟᱹ ᱥᱟᱯᱷᱟ ᱜᱮᱭᱟ ᱦᱟᱸᱰᱮ ᱫᱷᱟᱹᱨᱤᱡ, ᱦᱟᱱᱮ ᱦᱟᱸᱰᱮ ᱫᱷᱟᱹᱨᱤᱡ ᱦᱟᱸᱰᱮ᱾ ᱟᱨ ᱢᱤᱫᱴᱟᱝ ᱯᱟᱲ ᱦᱟᱸᱜ ᱤᱧ ᱫᱮᱠᱷᱟᱣ ᱯᱮᱭᱟ᱾ ᱟᱨ ᱵᱚᱞ ᱦᱚᱸ ᱮᱱᱮᱡ ᱦᱚᱸᱧ ᱵᱟᱹᱜᱤ ᱟᱠᱟᱫ ᱪᱮ, ᱮᱱᱠᱷᱟᱱ ᱫᱚ ᱵᱚᱞ ᱦᱚᱸ ᱵᱟᱹᱧ ᱮᱱᱮᱡ ᱠᱟᱱᱟ ᱛᱟᱵᱚᱱ᱾ ᱟᱨ ᱢᱟᱲᱟᱝ ᱢᱟ ᱮᱱᱮᱡ ᱜᱤᱭᱟᱹᱧ, ᱟᱨ ᱱᱚᱜᱼᱚ ᱱᱚᱝᱠᱟ ᱯᱚᱨᱤᱥᱛᱷᱤᱛᱤ ᱠᱚ ᱱᱚᱝᱠᱟ ᱦᱩᱭᱩᱜ ᱠᱟᱱᱟ, ᱮᱱᱠᱷᱟᱱ ᱠᱟᱹᱴᱤᱡ ᱵᱮᱥ ᱵᱟᱭ ᱪᱟᱹᱞᱩᱜ ᱠᱟᱱᱟ ᱥᱚᱢᱚᱭ ᱠᱚ, ᱵᱩᱡᱷᱟᱹᱣ᱾ ᱚᱸᱰᱮ ᱢᱤᱫ ᱯᱟᱲ ᱱᱟᱦᱟᱜ ᱢᱮᱱᱟᱜᱼᱟ, ᱚᱸᱰᱮ ᱫᱚ ᱚᱱᱟ ᱟᱦᱟᱨ, ᱚᱸᱰᱮᱱᱟᱜ ᱟᱦᱟᱨ ᱨᱮᱭᱟᱜ ᱦᱟᱥᱟ ᱱᱚᱰᱮ ᱩᱵ ᱟᱠᱟᱱᱟ ᱱᱟᱦᱟᱜ᱾ ᱤᱧ ᱠᱟᱠᱟᱭ ᱞᱟ ᱦᱚᱪᱚ ᱟᱠᱟᱫᱼᱟ᱾ ᱟᱫᱚ ᱟᱞᱮ ᱥᱮᱫ, ᱟᱞᱮ ᱞᱮ ᱯᱟᱲᱮᱜᱼᱟ, ᱤᱧ ᱠᱟᱠᱟ ᱢᱟ ᱵᱟᱭ ᱯᱟᱲᱮᱜᱼᱟ᱾ ᱱᱚᱣᱟ ᱠᱚᱫᱚ ᱱᱟᱦᱟᱜ ᱤᱨ ᱠᱚᱫᱚ ᱛᱟᱵᱚᱱ ᱜᱟᱱ ᱤᱫᱤᱜᱼᱟ᱾ ᱟᱨ 2 ᱥᱚᱯᱛᱟᱦᱚ ᱜᱟᱱ ᱠᱷᱟᱱ ᱟᱬᱜᱟᱛ ᱫᱷᱟᱨᱟ ᱨᱮᱜᱮ ᱵᱚᱱ ᱤᱨᱟ ᱱᱤᱭᱟᱹ ᱫᱷᱟᱣ ᱫᱚ᱾ ᱟᱨ ᱱᱚᱣᱟ ᱯᱮ ᱴᱷᱤᱠᱟᱹ ᱫᱟᱲᱮᱭᱟᱜ ᱠᱟᱱᱟ, ᱱᱚᱣᱟ ᱦᱩᱲᱩ ᱦᱩᱭᱩᱜ ᱠᱟᱱᱟ, ᱱᱚᱣᱟ ᱫᱚ ᱥᱚᱨᱠᱟᱨ ᱦᱩᱲᱩ, ᱚᱱᱮ ᱠᱚ ᱮᱢᱚᱜ ᱫᱚ, ᱠᱤᱨᱤᱧ ᱟᱛᱮᱫ ᱠᱚ ᱟᱹᱜᱩᱭ ᱫᱚ, ᱚᱱᱟ ᱦᱩᱲᱩ ᱦᱩᱭ ᱟᱠᱟᱱ ᱜᱮᱭᱟ, ᱵᱮᱥ ᱦᱩᱭ ᱟᱠᱟᱱᱟ, ᱚᱵᱚᱥᱥᱚ ᱫᱟᱹᱨᱭᱟᱹ ᱟᱠᱟᱱᱟ᱾ ᱟᱹᱰᱤ ᱪᱷᱟᱲᱟ ᱪᱷᱟᱲᱟ ᱠᱤᱱ ᱨᱚᱦᱚᱭ ᱞᱟᱜᱼᱟ, ᱟᱫᱚ ᱱᱤᱛᱚᱜ ᱫᱚ ᱰᱷᱮᱨ ᱜᱮ ᱧᱮᱞᱚᱜ ᱠᱟᱱᱟ, ᱱᱟᱯᱟᱭ ᱧᱮᱞᱚᱜ ᱠᱟᱱᱟ, ᱦᱩᱭ ᱟᱠᱟᱱ ᱞᱮᱠᱟᱜᱮ᱾ ᱟᱦᱟᱨ, ᱩᱱᱠᱩ ᱜᱮᱰᱮ ᱛᱟᱞᱮ ᱜᱮᱰᱮ, ᱵᱩᱡᱷᱟᱹᱣ ᱪᱮ? ᱤᱧ ᱟᱭᱳ ᱡᱮᱛᱮ ᱵᱮᱲᱮ ᱞᱟᱜᱟ ᱤᱫᱤ ᱠᱚᱣᱟᱭ ᱜᱮᱰᱮ, ᱚᱱᱟ ᱥᱟᱶᱛᱮ ᱢᱮᱨᱚᱢᱮ ᱦᱮᱡ ᱠᱚᱜᱼᱟ, ᱢᱮᱨᱚᱢ ᱦᱚᱯᱚᱱ ᱦᱩᱰᱤᱧ ᱫᱷᱟᱨᱟᱭᱤᱡ᱾ ᱵᱚᱞᱚᱱ ᱠᱷᱟᱱᱮ ᱤᱧ ᱟᱭᱳ ᱵᱚᱞᱚᱭᱮᱱᱟ ᱪᱮ ᱱᱚᱛᱮ, ᱩᱱᱠᱩ ᱞᱟᱜᱟ ᱚᱰᱚᱠ ᱞᱟᱹᱜᱤᱫ, ᱩᱱᱤ ᱢᱮᱨᱚᱢ ᱦᱚᱯᱚᱱᱮ ᱨᱟᱜᱟ᱾ ᱟᱹᱰᱤ ᱜᱤᱫᱽᱨᱟᱹ ᱞᱮᱠᱟᱞᱮ ᱯᱟᱹᱨᱠᱟᱹᱣ ᱠᱟᱫᱮᱭᱟ᱾ ᱟᱨ ᱟᱡ ᱜᱮ ᱢᱟᱲᱟᱝ ᱠᱚᱣᱟᱭ ᱡᱟᱦᱟᱸ ᱥᱮᱫ ᱥᱮᱱᱚᱜ ᱥᱚᱢᱚᱭ ᱠᱚ᱾ ᱱᱟᱯᱟᱭ ᱜᱮᱭᱟ᱾ ᱦᱚᱲ ᱚᱯᱮᱠᱠᱷᱟ ᱯᱚᱥᱩ ᱯᱚᱠᱷᱤᱢ ᱵᱤᱥᱣᱟᱥ ᱟᱠᱚᱣᱟ, ᱩᱱᱠᱩ ᱫᱚ ᱢᱚᱛᱞᱚᱵ ᱟᱹᱰᱤ ᱟᱹᱰᱤ ᱵᱮᱥ ᱛᱟᱦᱮᱱᱟ, ᱯᱟᱹᱛᱭᱟᱹᱣ ᱵᱟᱠᱚ ᱨᱟᱹᱯᱩᱫᱟ, ᱚᱱᱠᱟᱱ ᱠᱚ ᱠᱟᱱᱟ ᱠᱚ, ᱵᱩᱡᱷᱟᱹᱣ᱾ ᱚᱱᱟ ᱨᱮᱭᱟᱜ ᱥᱮᱛᱟ ᱠᱚᱠᱚ ᱟᱹᱥᱩᱞ ᱠᱚᱣᱟ᱾ ᱚᱱᱟ ᱢᱤᱫᱴᱟᱝ ᱩᱲᱤᱭᱟᱹ ᱛᱮ ᱪᱮᱫ ᱞᱮᱠᱟ ᱵᱤᱥᱣᱟᱥᱤᱱᱤ ᱯᱚᱥᱩ ᱫᱚ ᱦᱩᱭᱩᱜ ᱠᱟᱱᱟ ᱥᱮᱛᱟ᱾ ᱚᱱᱮ ᱚᱱᱠᱟ, ᱞᱮᱠᱤᱱ ᱦᱚᱲ ᱫᱚ ᱟᱞᱚᱯᱮ ᱯᱟᱹᱛᱭᱟᱹᱣ ᱠᱚᱣᱟ ᱛᱟᱵᱚᱱ᱾ ᱡᱤᱱᱫᱮᱜᱤ ᱱᱟᱨᱠ ᱠᱚ ᱵᱮᱱᱟᱣ ᱠᱟᱜᱼᱟ᱾ ᱛᱚ ᱱᱚᱜᱼᱚᱭ ᱱᱚᱝᱠᱟ ᱱᱚᱰᱮ ᱦᱚᱸ ᱪᱟᱥ ᱦᱩᱭ ᱜᱚᱫ ᱟᱠᱟᱱᱟ, ᱚᱲᱟᱜ ᱥᱩᱨ ᱱᱚᱣᱟ ᱫᱚ᱾ ᱟᱨ ᱛᱩᱲᱤ ᱟᱲᱟᱜ ᱠᱟᱱᱟ, ᱱᱚᱣᱟ ᱫᱚ ᱠᱩᱥᱲᱟᱹ ᱟᱲᱟᱜ ᱠᱟᱱᱟ᱾ ᱱᱚᱛᱮ ᱦᱚᱸ ᱠᱩᱥᱲᱟᱹ ᱟᱲᱟᱜ, ᱛᱟᱞᱟ ᱛᱟᱞᱟᱨᱮ ᱵᱤᱞᱟᱹᱛᱤ ᱨᱚᱦᱚᱭ ᱟᱠᱟᱱᱟ, ᱚᱱᱮ ᱚᱱᱠᱟ ᱵᱤᱞᱟᱹᱛᱤ ᱫᱟᱨᱮ᱾ ᱟᱨ ᱱᱚᱝᱠᱟ ᱱᱟᱦᱟᱜ ᱮᱥᱮᱫ ᱦᱩᱭᱩᱜ ᱠᱟᱱᱟ, ᱪᱤᱠᱟᱹᱛᱮ ᱪᱮ ᱢᱮᱨᱚᱢ ᱠᱚᱠᱚ ᱡᱚᱢᱟ᱾ ᱟᱨ ᱛᱚᱲᱟ ᱫᱚ ᱵᱤᱞᱟᱹᱛᱤ ᱟᱨ ᱢᱟᱹᱨᱤᱪ ᱟᱨ ᱚᱱᱮ ᱚᱱᱟ ᱫᱚ ᱵᱮᱸᱜᱟᱲ ᱠᱟᱱᱟ᱾ ᱟᱨ ᱫᱟᱠᱟ ᱠᱚᱵᱚᱱ ᱡᱚᱢ ᱞᱮᱜᱮ ᱟᱨ ᱢᱟᱨᱠᱮᱴ ᱥᱮᱫ ᱦᱟᱺᱰᱤ ᱧᱩ ᱞᱮᱠᱟ ᱱᱟᱦᱟᱜ ᱵᱚᱱ ᱪᱟᱞᱟᱜᱼᱟ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱥᱮ᱾ ᱟᱨ ᱱᱚᱜᱼᱚ ᱱᱚᱝᱠᱟᱱᱟᱜ ᱠᱤᱨᱤᱧ ᱟᱹᱜᱩ ᱠᱟᱛᱮ ᱨᱚᱦᱚᱭᱮᱫᱼᱟᱭ᱾ ᱱᱚᱜᱼᱚ ᱱᱚᱝᱠᱟ ᱵᱩᱡᱷᱟᱹᱣ ᱪᱮ? ᱱᱚᱝᱠᱟᱱ ᱫᱷᱟᱨᱟ᱾ ᱱᱩᱭ ᱢᱤᱫᱴᱟᱝ, ᱩᱱᱤ ᱢᱤᱫᱴᱟᱝ, ᱩᱱᱤ ᱦᱚᱯᱚᱱ ᱢᱤᱫᱴᱟᱝ, ᱚᱸᱰᱮ ᱢᱤᱫᱴᱟᱝ, ᱩᱱᱤ ᱢᱤᱫᱴᱟᱝ ᱜᱤᱛᱤᱡ ᱟᱠᱟᱱᱟᱭ ᱚᱸᱰᱮ᱾ ᱵᱟᱨᱭᱟ᱾ ᱵᱩᱡᱷᱟᱹᱣ ᱪᱮ? ᱟᱹᱰᱤ ᱜᱟᱱ ᱠᱚ ᱚᱱᱛᱮ ᱨᱮ ᱟᱭᱳ ᱢᱟᱱᱮ ᱦᱤᱡᱩᱜ ᱠᱟᱱᱟ᱾ ᱱᱩᱭ ᱢᱤᱫᱴᱟᱝ᱾ ᱫᱚᱛᱚ ᱯᱮᱱᱴ ᱠᱚᱧ ᱥᱟᱯᱷᱟ ᱟᱠᱟᱫᱼᱟ, ᱯᱟᱨᱣᱟ ᱩᱱᱠᱩ ᱠᱚ ᱟᱬᱜᱚᱱ ᱠᱟᱱᱟ᱾ ᱜᱟᱹᱰᱤ ᱱᱟᱦᱟᱜ ᱵᱚᱱ ᱚᱰᱚᱠᱟ ᱟᱨ ᱵᱚᱱ ᱪᱟᱞᱟᱜᱼᱟ᱾ ᱫᱮᱞᱟ, ᱫᱟᱠᱟ ᱠᱚᱵᱚᱱ ᱡᱚᱢ ᱞᱟᱹᱜᱤᱫ᱾ ᱚᱠᱟ ᱠᱚ ᱩᱰᱟᱹᱣ ᱵᱟᱲᱟᱜ ᱠᱟᱱᱟ ᱢᱮᱨᱚᱢ ᱠᱚ᱾ ᱱᱚᱜᱼᱚᱭ ᱱᱚᱝᱠᱟᱧ ᱥᱟᱯᱷᱟ ᱧᱚᱜ ᱟᱠᱟᱫᱼᱟ ᱜᱟᱯᱟ ᱢᱮᱭᱟᱝ ᱞᱟᱹᱜᱤᱫ᱾ ᱱᱟᱦᱟᱜ ᱵᱚᱱ ᱚᱰᱚᱠ ᱠᱮᱜᱼᱟ, ᱦᱟᱴ ᱥᱮᱫ ᱵᱚᱱ ᱪᱟᱞᱟᱣ ᱧᱚᱜᱚᱜ ᱠᱟᱱᱟ ᱫᱟᱬᱟ ᱵᱟᱲᱟᱭ ᱞᱮᱠᱟ᱾ ᱟᱨ ᱚᱸᱰᱮ ᱫᱚ ᱦᱟᱺᱰᱤ ᱯᱟᱹᱣᱨᱟᱹ ᱠᱚᱜᱮ ᱧᱟᱢᱚᱜᱼᱟ ᱛᱟᱵᱚᱱ, ᱚᱱᱠᱟᱱ ᱫᱷᱟᱨᱟ ᱡᱟᱭᱜᱟ ᱜᱮ ᱱᱟᱦᱟᱜ᱾ ᱟᱨ ᱟᱲᱟᱜ ᱥᱟᱠᱟᱢ ᱠᱚ ᱧᱟᱢᱚᱜ ᱜᱮᱭᱟ, ᱠᱤᱨᱤᱧ ᱩᱛᱩ ᱵᱩᱞᱩᱝ ᱠᱚ᱾ ᱟᱨ ᱦᱟᱣᱟ ᱪᱮᱫ ᱞᱮᱠᱟᱨᱮ ᱪᱟᱵᱟᱜ ᱠᱟᱱᱟ᱾ ᱟᱨ ᱨᱮᱭᱟᱲ ᱜᱮ ᱵᱩᱡᱷᱟᱹᱣ ᱜᱚᱫᱚᱜ ᱠᱟᱱᱟ, ᱨᱮᱭᱟᱲ ᱠᱚ ᱱᱟᱦᱟᱜ ᱡᱟᱹᱥᱛᱤ ᱤᱫᱤᱜ ᱠᱟᱱᱟ ᱛᱟᱵᱚᱱ᱾ ᱟᱨ ᱫᱮᱞᱟ ᱵᱚᱱ ᱪᱟᱞᱟᱣ ᱞᱮᱱ ᱜᱮ, ᱦᱮᱸ ᱪᱮ᱾ ᱚᱰᱚᱠ ᱢᱟᱵᱚᱱ ᱚᱰᱚᱠ ᱠᱮᱜᱼᱟ ᱜᱟᱹᱰᱤ ᱱᱚᱝᱠᱟ᱾ ᱟᱨ ᱟᱹᱰᱤᱜᱟᱱ ᱡᱩᱛᱨᱟᱹᱣ ᱨᱮᱭᱟᱜ ᱢᱮᱱᱟᱜ ᱛᱤᱧ ᱱᱚᱣᱟ ᱜᱟᱹᱰᱤ ᱨᱮ, ᱟᱹᱰᱤ ᱢᱩᱥᱠᱤᱞ ᱠᱟᱹᱱᱟᱹᱧ᱾ ᱪᱮᱫ ᱦᱚᱸ ᱵᱟᱝ ᱠᱟᱱᱟ, ᱡᱩᱛᱨᱟᱹᱣ ᱱᱟᱦᱟᱜ ᱵᱚᱱ, ᱞᱮᱠᱤᱱ ᱡᱩᱛᱨᱟᱹᱣ ᱫᱚ᱾ ᱢᱮ, ᱢᱮ᱾ ᱦᱤᱡᱩᱜ ᱢᱮ, ᱦᱤᱡᱩᱜ ᱢᱮ᱾ ᱦᱤᱡᱩᱜ ᱵᱚᱫᱢᱟᱥ᱾ ᱦᱤᱡᱩᱜ ᱢᱮ, ᱦᱮᱡ ᱧᱚᱜᱚᱜ ᱢᱮ, ᱦᱮᱡ ᱧᱚᱜᱚᱜ ᱢᱮ, ᱦᱮᱡ ᱧᱚᱜᱚᱜ ᱢᱮ, ᱱᱟᱥᱮ᱾ ᱦᱮᱡ ᱧᱚᱜᱚᱜ ᱢᱮ, ᱦᱤᱡᱩᱜ᱾ ᱦᱤᱡᱩᱜ ᱢᱮ, ᱮᱭ᱾ ᱢᱟᱹᱢᱟᱹ ᱨᱮᱸᱜᱮᱡ ᱟᱠᱟᱫᱮᱭᱟ᱾ ᱦᱤᱡᱩᱜ ᱢᱮ, ᱦᱤᱡᱩᱜ ᱢᱮ᱾ ᱦᱤᱡᱩᱜ᱾ ᱮᱭ᱾ ᱦᱤᱡᱩᱜ᱾ ᱵᱟᱭ ᱦᱤᱡᱩᱜ ᱠᱟᱱᱟ᱾ ᱵᱟᱹᱜᱤᱭᱟᱢᱟᱹᱧ᱾ ᱟᱨᱮ᱾ ᱪᱟᱞᱟᱜ᱾ ᱤᱭᱟᱹ, ᱱᱩᱭ ᱜᱮ ᱨᱟᱜᱟᱭ ᱟᱹᱰᱤ ᱡᱳᱨ ᱪᱤᱱᱛᱟ᱾ ᱫᱮᱞᱟ, ᱫᱮᱞᱟ, ᱚᱲᱟᱜ, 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 ᱚᱲᱟᱜ᱾